ᱩᱱᱠᱤᱱ ᱠᱤᱱ ᱫᱤᱥᱟᱹ ᱠᱮᱫ ᱠᱷᱟᱱ ᱩᱱᱠᱤᱱ ᱦᱚᱸᱠᱤᱱ ᱵᱮᱨᱮᱫ ᱮᱱᱟ ᱟᱨ ᱩᱱᱠᱤᱱ ᱵᱟᱧᱪᱟᱣ ᱞᱟᱹᱜᱤᱫ ᱠᱤᱱ ᱜᱚᱴᱟ ᱠᱤᱱ ᱞᱟᱜᱟᱣ ᱠᱮᱫᱟ᱾ ᱢᱮᱱᱠᱷᱟᱱ ᱩᱱᱠᱤᱱ ᱪᱮᱛᱟᱱ ᱨᱮᱦᱚᱸ ᱟᱢᱯᱟ ᱟᱢᱯᱩ ᱪᱷᱩᱨᱤ ᱛᱮ ᱦᱟᱸᱰᱮ ᱱᱟᱰᱮ ᱥᱚᱵᱚᱜ ᱵᱟᱲᱟ ᱠᱮᱫ ᱠᱤᱱᱟ ᱠᱷᱟᱫᱽᱵᱤᱫ᱾ ᱟᱨ ᱱᱩᱠᱤᱱ ᱦᱚᱸ ᱟᱹᱰᱤ ᱟᱸᱴ ᱠᱤᱱ ᱜᱷᱟᱭᱮᱞ ᱮᱱᱟ ᱟᱨ ᱱᱚᱣᱟ ᱜᱷᱟᱭᱮᱞ ᱞᱮᱱ ᱠᱷᱟᱹᱛᱤᱨ ᱛᱮ ᱩᱱᱠᱤᱱ ᱫᱚ ᱚᱸᱰᱮ ᱠᱷᱚᱡ ᱠᱤᱱ ᱫᱟᱹᱲ ᱠᱮᱫᱟ᱾ ᱫᱟᱹᱲ ᱠᱟᱛᱮᱫ ᱢᱤᱫᱴᱟᱝ ᱟᱠᱚ ᱚᱲᱟᱜ ᱥᱩᱨ ᱨᱮᱜᱮ ᱢᱤᱫᱴᱟᱝ ᱟᱡ ᱵᱷᱟᱵᱤ ᱦᱩᱭᱩᱜᱼᱟ, ᱚᱸᱰᱮ ᱠᱤᱱ ᱫᱟᱹᱲ ᱠᱮᱫᱟ ᱟᱨ ᱚᱸᱰᱮ ᱫᱟᱹᱲ ᱠᱟᱛᱮ ᱠᱤᱱ ᱵᱟᱧᱪᱟᱣ ᱮᱱᱟ᱾ ᱛᱚᱵᱮ ᱱᱚᱛᱮ ᱞᱩᱠᱟᱥ ᱦᱚᱸ, ᱩᱱᱤ ᱦᱚᱸ ᱟᱢᱯᱟ ᱟᱢᱯᱩ ᱩᱱᱟᱹᱜ ᱡᱷᱚᱢᱚᱨ ᱡᱷᱚᱢᱚᱨ ᱫᱟᱜ ᱛᱩᱞᱩᱡ ᱦᱚᱸ ᱚᱸᱰᱮ ᱠᱷᱚᱡ ᱮ ᱫᱟᱹᱲ ᱠᱮᱫᱟ ᱟᱨ ᱮ ᱯᱷᱮᱨᱟᱨ ᱮᱱᱟ᱾ ᱟᱨ ᱚᱸᱰᱮ ᱜᱮ ᱩᱱᱤ ᱦᱤᱨᱟᱢᱚᱱᱤ ᱦᱮᱢᱵᱨᱚᱢ ᱫᱚ ᱯᱩᱞᱤᱥᱮ ᱯᱷᱳᱱᱟᱫ ᱠᱚᱣᱟ ᱟᱨ ᱯᱩᱞᱤᱥ ᱦᱮᱡ ᱠᱟᱛᱮᱫ ᱚᱸᱰᱮᱱᱟᱜ ᱢᱟᱢᱞᱟ ᱠᱚ ᱧᱮᱞ ᱠᱮᱫᱟ ᱟᱨ ᱧᱮᱞ ᱠᱟᱛᱮᱫ ᱩᱱᱤ ᱟᱡ ᱜᱚᱜᱚ ᱟᱨ ᱟᱡ ᱵᱟᱵᱟ ᱵᱟᱱᱟᱨ ᱫᱚᱠᱤᱱ ᱪᱷᱩᱨᱤ ᱛᱮᱭ ᱥᱚᱵᱚᱜ ᱜᱚᱡ ᱟᱠᱟᱫ ᱠᱤᱱ ᱛᱟᱦᱮᱱᱟ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱟᱨᱦᱚᱸ ᱟᱹᱰᱤ ᱫᱩᱠᱷᱟᱹᱞᱤ ᱠᱷᱚᱵᱚᱨ, ᱚᱠᱟ ᱫᱚ ᱫᱩᱢᱠᱟ ᱡᱮᱞᱟ ᱠᱷᱚᱡ ᱵᱟᱰᱟᱭᱚᱜ ᱠᱟᱱᱟ, ᱡᱟᱦᱟᱸ ᱫᱩᱠᱷᱟᱹᱞᱤ ᱠᱷᱚᱵᱚᱨ ᱫᱚ ᱤᱧ ᱞᱟᱹᱭ ᱟᱯᱮ ᱠᱷᱟᱱ ᱟᱯᱮ ᱦᱚᱸ ᱟᱹᱰᱤ ᱫᱩᱠ ᱜᱮᱯᱮ ᱵᱩᱡᱷᱟᱹᱣ ᱠᱮᱭᱟ᱾ ᱡᱟᱦᱟᱸ ᱫᱩᱠᱷᱟᱹᱞᱤ ᱜᱷᱚᱴᱱᱟ ᱜᱷᱟᱴᱟᱣ ᱟᱠᱟᱱᱟ, ᱡᱚ ᱫᱚ ᱱᱚᱣᱟ ᱠᱟᱱᱟ ᱡᱮ ᱫᱩᱢᱠᱟ ᱡᱮᱞᱟ ᱨᱮᱱᱟᱜ ᱚᱠᱟ ᱫᱚ ᱥᱤᱠᱟᱨᱤᱯᱟᱲᱟ ᱛᱷᱟᱱᱟ ᱪᱷᱮᱛᱨᱚ ᱚᱱᱛᱚᱨᱜᱚᱛ ᱨᱮ ᱚᱠᱟ ᱫᱚ ᱥᱩᱱᱫᱨᱚ ᱯᱟᱞᱟᱱ ᱟᱛᱳ ᱢᱮᱱᱟᱜᱼᱟ, ᱟᱨ ᱚᱱᱟ ᱥᱩᱱᱫᱨᱚ ᱯᱟᱞᱟᱱ ᱟᱛᱳ ᱨᱮᱜᱮ ᱜᱷᱚᱴᱱᱟ ᱜᱷᱟᱴᱟᱣ ᱟᱠᱟᱱᱟ, ᱡᱟᱦᱟᱸ ᱜᱷᱚᱴᱱᱟ ᱫᱚ ᱢᱤᱫᱴᱟᱝ ᱯᱟᱹᱠᱩᱲ ᱡᱮᱞᱟ ᱨᱤᱱᱤᱡ ᱢᱤᱫᱴᱟᱝ ᱯᱨᱮᱢᱤ, ᱚᱠᱚᱭ ᱫᱚ ᱞᱩᱠᱮᱥ ᱢᱩᱨᱢᱩ, ᱱᱩᱭ ᱫᱚ ᱟᱡ ᱨᱮᱱ ᱯᱨᱮᱢᱤᱠᱟ, ᱚᱠᱚᱭ ᱫᱚ ᱦᱤᱨᱟᱢᱚᱱᱤ ᱦᱮᱢᱵᱨᱚᱢ, ᱱᱩᱭ ᱨᱮᱱ ᱜᱚᱜᱚ ᱵᱟᱵᱟ ᱡᱟᱹᱯᱤᱫ ᱧᱤᱫᱟᱹ ᱨᱮ ᱪᱟᱞᱟᱣ ᱠᱟᱛᱮ ᱩᱱᱠᱤᱱ ᱪᱷᱩᱨᱤ ᱛᱮᱭ ᱥᱚᱵᱚᱜ ᱜᱚᱡ ᱮᱫ ᱠᱤᱱᱟ᱾ ᱟᱨ ᱥᱟᱶᱛᱮ ᱚᱠᱚᱭ ᱟᱡ ᱨᱮᱱ ᱯᱨᱮᱢᱤᱠᱟ ᱦᱤᱨᱟᱢᱚᱱᱤ ᱦᱮᱢᱵᱨᱚᱢ ᱟᱨ ᱟᱡ ᱵᱚᱠᱚᱛ ᱠᱩᱲᱤ ᱵᱮᱱᱤ ᱦᱮᱢᱵᱨᱚᱢ, ᱱᱩᱠᱤᱱ ᱩᱱᱠᱤᱱ ᱵᱟᱧᱪᱟᱣ ᱠᱤᱱ ᱢᱮᱱᱛᱮ ᱚᱸᱰᱮ ᱠᱤᱱ ᱥᱮᱱᱚᱜ ᱠᱟᱱᱟ᱾ ᱢᱮᱱᱠᱷᱟᱱ ᱱᱩᱠᱤᱱ ᱪᱮᱛᱟᱱ ᱨᱮᱦᱚᱸᱭ ᱦᱟᱢᱞᱟᱭᱮᱫᱟ ᱟᱨ ᱱᱩᱠᱤᱱ ᱦᱚᱸ ᱟᱹᱰᱤ ᱩᱛᱟᱹᱨ ᱚᱱᱟ ᱪᱷᱩᱨᱤ ᱛᱮᱜᱮᱭ ᱡᱚᱠᱷᱚᱢ ᱠᱟᱹᱠᱤᱱ ᱠᱟᱱᱟ᱾ ᱩᱱᱠᱤᱱ ᱫᱚ ᱚᱱᱟ ᱚᱠᱛᱮ ᱨᱮ ᱩᱱᱠᱤᱱ ᱫᱚ ᱵᱟᱧᱪᱟᱣ ᱞᱟᱹᱜᱤᱫ ᱛᱮ ᱟᱠᱚ ᱚᱲᱟᱜ ᱥᱩᱨ ᱨᱮᱜᱮ ᱢᱤᱫᱴᱟᱝ ᱟᱡ ᱨᱮᱱ ᱵᱷᱟᱵᱤ ᱡᱤ ᱢᱮᱱᱟᱭ, ᱚᱸᱰᱮ ᱵᱟᱧᱪᱟᱣ ᱞᱟᱹᱜᱤᱫ ᱚᱸᱰᱮ ᱠᱤᱱ ᱫᱟᱹᱲ ᱠᱮᱫᱟ ᱟᱨ ᱚᱱᱠᱟ ᱞᱮᱠᱟᱛᱮ ᱩᱱᱠᱤᱱ ᱫᱚᱠᱤᱱ ᱵᱟᱧᱪᱟᱣ ᱮᱱᱟ᱾ ᱟᱨ ᱟᱹᱰᱤ ᱡᱷᱚᱢᱚᱨ ᱡᱷᱚᱢᱚᱨ ᱧᱤᱫᱟᱹᱭ ᱫᱟᱜ ᱮᱫ ᱠᱟᱱ ᱚᱠᱛᱮ ᱩᱱᱤ ᱞᱳᱠᱮᱥ ᱢᱩᱨᱢᱩ ᱫᱚ ᱚᱸᱰᱮ ᱠᱷᱚᱱ ᱮ ᱫᱟᱹᱲ ᱠᱮᱫᱟ᱾ ᱟᱨ ᱱᱚᱝᱠᱟ ᱞᱮᱠᱟᱛᱮ ᱩᱱᱤ ᱦᱤᱨᱟᱢᱚᱱᱤ ᱦᱮᱢᱵᱨᱚᱢ ᱫᱚ ᱩᱱᱤ ᱫᱚ ᱯᱩᱞᱤᱥ ᱮ ᱯᱷᱳᱱᱟᱫ ᱠᱚᱣᱟ ᱟᱨ ᱯᱩᱞᱤᱥ ᱚᱸᱰᱮ ᱠᱚ ᱦᱮᱡ ᱮᱱᱟ ᱟᱨ ᱦᱮᱡ ᱠᱟᱛᱮᱫ ᱚᱸᱰᱮ ᱚᱱᱟ ᱠᱚ ᱢᱟᱢᱞᱟ ᱠᱚ ᱧᱮᱞ ᱠᱮᱫᱟ ᱟᱨ ᱧᱮᱞ ᱠᱟᱛᱮᱫ ᱚᱠᱚᱭ ᱩᱱᱠᱤᱱ ᱠᱤᱱ ᱜᱷᱟᱭᱮᱞ ᱟᱠᱟᱱ ᱩᱱᱠᱤᱱ ᱦᱟᱥᱯᱟᱛᱟᱞ ᱠᱚ ᱠᱩᱞ ᱠᱟᱜ ᱠᱤᱱᱟᱹ ᱟᱨ ᱚᱠᱚᱭ ᱫᱚ ᱩᱱᱠᱤᱱ ᱠᱤᱱ ᱜᱚᱡ ᱟᱠᱟᱱ, ᱚᱠᱚᱭ ᱫᱚ ᱦᱤᱨᱟᱢᱚᱱᱤ ᱦᱮᱢᱵᱨᱚᱢ ᱨᱮᱱ ᱟᱡ ᱜᱚᱜᱚ ᱟᱨ ᱟᱡ ᱵᱟᱵᱟ, ᱡᱟᱦᱟᱸᱭ ᱫᱚ ᱥᱟᱦᱮᱵᱽ ᱦᱮᱢᱵᱨᱚᱢ ᱟᱨ ᱟᱡ ᱜᱚᱜᱚ ᱢᱩᱝᱜᱽᱞᱤ ᱠᱤᱥᱠᱩ, ᱩᱱᱠᱤᱱᱟᱜ ᱜᱚᱡ ᱦᱚᱲᱢᱚ ᱫᱚ ᱯᱳᱥᱴᱢᱚᱨᱴᱮᱢ ᱞᱟᱹᱜᱤᱫ ᱮ ᱠᱩᱞ ᱠᱮᱫᱟ᱾ ᱛᱚᱵᱮ ᱠᱷᱟᱱ ᱱᱚᱣᱟ ᱠᱷᱚᱵᱚᱨ ᱵᱟᱰᱟᱭᱮᱱᱟ, ᱱᱚᱣᱟ ᱟᱸᱡᱚᱢ ᱠᱟᱛᱮ ᱥᱟᱹᱨᱤᱜᱮ ᱟᱹᱰᱤ ᱫᱩᱠ ᱜᱮ ᱵᱩᱡᱷᱟᱹᱣᱱᱟ ᱡᱮ ᱱᱚᱝᱠᱟᱱᱟᱜ ᱜᱷᱚᱴᱱᱟ ᱟᱹᱠᱷᱤᱨ ᱪᱮᱫᱟᱜ ᱜᱷᱟᱴᱟᱣᱱᱟ᱾ ᱛᱚᱵᱮ ᱫᱮᱞᱟ, ᱱᱚᱣᱟ ᱜᱷᱚᱴᱱᱟ ᱪᱮᱫ ᱞᱮᱠᱟᱛᱮ ᱜᱷᱟᱴᱟᱣᱱᱟ ᱟᱨ ᱚᱠᱟ ᱞᱮᱠᱟᱛᱮ ᱱᱚᱣᱟ ᱜᱷᱚᱴᱱᱟ ᱜᱷᱟᱴᱟᱣᱱᱟ, ᱱᱚᱣᱟ ᱵᱟᱨᱮᱛᱮ ᱟᱯᱮ ᱮᱛᱚᱦᱚᱵ ᱠᱷᱚᱱ ᱟᱹᱰᱤ ᱵᱤᱥᱛᱟᱨ ᱛᱮᱧ ᱞᱟᱹᱭ ᱟᱯᱮᱭᱟ᱾ ᱛᱚᱵᱮ ᱠᱷᱟᱱ ᱫᱮᱞᱟ ᱚᱱᱟ ᱠᱟᱛᱷᱟ ᱵᱚᱱ ᱟᱸᱡᱚᱢ ᱞᱮᱜᱮ᱾ ᱛᱚᱵᱮ ᱠᱷᱟᱱ ᱠᱟᱛᱷᱟ ᱫᱚ ᱱᱚᱝᱠᱟ ᱞᱮᱠᱟ ᱠᱟᱱᱟ᱾ ᱛᱚᱵᱮ ᱡᱟᱦᱟᱸᱭ ᱚᱠᱚᱭ ᱦᱤᱨᱟᱢᱚᱱᱤ ᱦᱮᱢᱵᱨᱚᱢ, ᱱᱩᱭ ᱫᱚ ᱢᱤᱫᱴᱟᱝ ᱡᱟᱶᱟᱭ ᱠᱩᱲᱤᱭ ᱛᱟᱦᱮᱸ ᱠᱟᱱᱟ᱾ ᱟᱫᱚ ᱱᱩᱭ ᱟᱡ ᱡᱟᱶᱟᱭ 2023 ᱨᱮᱭ ᱵᱚᱸᱜᱟ ᱛᱟᱞᱟᱭᱮᱱ᱾ ᱟᱨ ᱱᱩᱭ ᱟᱡ ᱡᱟᱶᱟᱭ ᱵᱚᱸᱜᱟ ᱛᱟᱞᱟᱭᱮᱱ ᱛᱟᱭᱚᱢ, ᱚᱠᱚᱭ ᱫᱚ ᱱᱩᱭ ᱦᱤᱨᱟᱢᱚᱱᱤ ᱦᱮᱢᱵᱨᱚᱢ, ᱱᱩᱭ ᱫᱚ ᱯᱷᱮᱥᱵᱩᱠ ᱛᱟᱞᱟᱛᱮ ᱚᱠᱟ ᱫᱚ ᱯᱟᱹᱠᱩᱲ ᱨᱤᱱᱤᱡ ᱚᱠᱚᱭ ᱫᱚ ᱞᱳᱠᱮᱥ ᱢᱩᱨᱢᱩ ᱥᱟᱶ ᱱᱩᱭ ᱯᱷᱮᱥᱵᱩᱠ ᱨᱮᱭ ᱜᱟᱛᱮᱭᱮᱱᱟ᱾ ᱟᱨ ᱱᱩᱭ ᱥᱟᱶ ᱯᱷᱮᱥᱵᱩᱠ ᱨᱮ ᱜᱟᱛᱮ ᱜᱟᱛᱮ ᱱᱚᱝᱠᱟ ᱠᱤᱱ ᱜᱟᱛᱮᱭᱮᱱᱟ, ᱱᱚᱝᱠᱟ ᱠᱤᱱ ᱜᱟᱛᱮᱭᱮᱱᱟ, ᱩᱱᱠᱤᱱ ᱫᱚ ᱛᱟᱭᱚᱢ ᱛᱮ ᱚᱱᱟ ᱜᱟᱛᱮ ᱫᱚ ᱫᱩᱞᱟᱹᱲ ᱨᱮ ᱵᱚᱫᱚᱞᱮᱱ ᱛᱟᱹᱠᱤᱱᱟ᱾ ᱟᱨ ᱩᱱᱠᱤᱱ ᱩᱠᱩ ᱩᱠᱩ ᱫᱩᱞᱟᱹᱲ ᱥᱟᱹᱜᱟᱹᱭ ᱠᱤᱱ ᱡᱚᱲᱟᱣ ᱠᱮᱫᱟ ᱟᱨ ᱩᱠᱩ ᱩᱠᱩ ᱛᱮ ᱫᱩᱞᱟᱹᱲᱚᱜ ᱠᱤᱱ ᱮᱦᱚᱵ ᱮᱱᱟ᱾ ᱛᱚᱵᱮ ᱱᱚᱝᱠᱟ ᱜᱮ ᱫᱩᱞᱟᱹᱲ ᱫᱩᱞᱟᱹᱲ ᱛᱮ, ᱫᱩᱞᱟᱹᱲ ᱫᱩᱞᱟᱹᱲ ᱛᱮ ᱱᱩᱠᱤᱱᱟᱜ ᱫᱩᱞᱟᱹᱲ ᱟᱹᱰᱤ ᱜᱟᱦᱨᱟ ᱤᱫᱤᱭᱮᱱ ᱛᱟᱹᱠᱤᱱᱟ᱾ ᱜᱟᱦᱨᱟ ᱤᱫᱤᱭᱮᱱ ᱠᱷᱟᱱ ᱱᱩᱠᱤᱱ ᱵᱟᱯᱞᱟᱜ ᱠᱤᱱ ᱜᱚᱴᱟ ᱠᱮᱫᱟ᱾ ᱛᱚᱵᱮ ᱠᱷᱟᱱ ᱵᱟᱯᱞᱟ ᱜᱚᱴᱟ ᱞᱟᱹᱜᱤᱫ ᱛᱮ ᱛᱚᱵᱮ ᱚᱠᱟ ᱫᱚ ᱞᱩᱠᱟᱥ ᱢᱩᱨᱢᱩ ᱯᱟᱹᱠᱩᱲ ᱠᱷᱚᱱ ᱫᱩᱢᱠᱟᱹ ᱡᱤᱞᱟᱹᱭ ᱦᱮᱡ ᱮᱱᱟ ᱟᱨ ᱚᱠᱟ ᱫᱚ ᱦᱤᱨᱟᱢᱚᱱᱤ ᱦᱮᱢᱵᱨᱚᱢ ᱛᱟᱠᱚ ᱚᱲᱟᱜ ᱮ ᱥᱮᱴᱮᱨ ᱮᱱᱟ᱾ ᱛᱚᱵᱮ ᱩᱱᱨᱮ ᱩᱱᱤ ᱦᱤᱨᱟᱢᱚᱱᱤ ᱨᱮᱱ ᱜᱚᱜᱚ ᱵᱟᱵᱟ ᱩᱱᱤ ᱞᱩᱠᱟᱥ ᱠᱚ ᱧᱮᱞ ᱠᱮᱫᱮᱭᱟ᱾ ᱟᱨ ᱞᱩᱠᱟᱥ ᱫᱚ ᱩᱱᱤ ᱫᱚ ᱵᱤᱠᱞᱟᱝ ᱧᱚᱜ ᱜᱮᱭ ᱛᱟᱦᱮᱸ ᱠᱟᱱᱟ᱾ ᱟᱨ ᱚᱱᱟ ᱵᱤᱠᱞᱟᱝ ᱧᱮᱞᱛᱮ ᱩᱱᱠᱤᱱ ᱚᱠᱟ ᱫᱚ ᱦᱤᱨᱟᱢᱚᱱᱤ ᱨᱮᱱ ᱟᱡ ᱜᱚᱜᱚ ᱵᱟᱵᱟ ᱩᱱᱤ ᱞᱩᱠᱟᱥ ᱵᱟᱝᱠᱤᱱ ᱠᱩᱥᱤᱭᱟᱫᱮᱭᱟ ᱟᱨ ᱵᱟᱯᱞᱟᱜ ᱞᱟᱹᱜᱤᱫ ᱥᱟᱯᱷᱟ ᱠᱤᱱ ᱤᱱᱠᱟᱨ ᱠᱮᱫᱟ᱾ ᱟᱨ ᱤᱱᱠᱟᱨ ᱠᱟᱛᱮᱫ ᱚᱠᱟ ᱫᱚ ᱦᱤᱨᱟᱢᱚᱱᱤ ᱦᱮᱢᱵᱨᱚᱢ, ᱩᱱᱤ ᱫᱚ ᱮᱠᱟᱞ ᱠᱤᱱ ᱢᱟᱱᱟ ᱠᱮᱫᱮᱭᱟ ᱡᱮ ᱱᱩᱭ ᱠᱚᱲᱟ ᱥᱟᱶ ᱟᱨ ᱛᱤᱥ ᱦᱚᱸ ᱟᱞᱚᱢ ᱧᱟᱯᱟᱢᱚᱜᱼᱟ ᱟᱨ ᱟᱞᱚᱢ ᱜᱟᱞᱢᱟᱨᱟᱣᱟ᱾ ᱛᱚᱵᱮ ᱩᱱᱤ ᱥᱚᱸᱜᱮ ᱜᱟᱞᱢᱟᱨᱟᱣ ᱜᱮ ᱩᱱᱠᱤᱱ ᱫᱚᱠᱤᱱ ᱵᱚᱱᱫ ᱠᱮᱫᱮᱭᱟ᱾ ᱛᱚᱵᱮ ᱦᱤᱨᱟᱢᱚᱱᱤ ᱦᱮᱢᱵᱨᱚᱢ ᱦᱚᱸ ᱟᱡ ᱜᱚᱜᱚ ᱵᱟᱵᱟᱣᱟᱜ ᱠᱟᱛᱷᱟ, ᱱᱚᱣᱟ ᱠᱟᱛᱷᱟᱭ ᱟᱸᱡᱚᱢ ᱠᱮᱫᱟ ᱟᱨ ᱚᱠᱟ ᱫᱚ ᱞᱩᱠᱟᱥ ᱢᱩᱨᱢᱩ ᱱᱩᱭᱟᱜ ᱥᱚᱸᱜᱮ ᱜᱟᱞᱢᱟᱨᱟᱣ ᱫᱚᱭ ᱵᱟᱹᱜᱤ ᱠᱮᱫᱟ᱾ ᱛᱚᱵᱮ ᱱᱩᱭ ᱥᱚᱸᱜᱮ ᱜᱟᱞᱢᱟᱨᱟᱣᱮ ᱵᱟᱹᱜᱤ ᱠᱮᱫ ᱠᱷᱟᱱ, ᱛᱚᱵᱮ ᱱᱩᱭ ᱞᱩᱠᱟᱥ ᱢᱩᱨᱢᱩ ᱫᱚ ᱟᱹᱰᱤ ᱟᱸᱴᱮ ᱟᱥᱵᱟᱥᱟᱣᱱᱟ ᱟᱨ ᱟᱹᱰᱤ ᱟᱸᱴ ᱯᱷᱳᱱ ᱠᱟᱛᱮ ᱜᱟᱞᱢᱟᱨᱟᱣ ᱨᱮᱭᱟᱜ ᱠᱳᱥᱤᱥᱮ ᱫᱚᱦᱚ ᱠᱮᱫᱟ᱾ ᱢᱮᱱᱠᱷᱟᱱ 3-4 ᱫᱤᱱ ᱱᱩᱭ ᱠᱳᱥᱤᱥ ᱠᱮᱫᱟ, ᱠᱩᱨᱩᱢᱩᱴᱩ ᱠᱮᱫᱟᱭ ᱜᱟᱞᱢᱟᱨᱟᱣ ᱞᱟᱹᱜᱤᱫ, ᱢᱮᱱᱠᱷᱟᱱ ᱵᱟᱭ ᱜᱟᱞᱢᱟᱨᱟᱣ ᱫᱟᱲᱮᱭᱟᱫᱟ᱾ ᱪᱮᱫᱟᱜ ᱮᱱᱛᱮᱫ ᱩᱱᱤ ᱫᱚ ᱟᱡ ᱜᱚᱜᱚ ᱵᱟᱵᱟ ᱠᱚ ᱢᱟᱱᱟᱣ ᱟᱠᱟᱫᱮ ᱛᱟᱦᱮᱱᱟ᱾ ᱛᱚᱵᱮ ᱠᱷᱟᱱ ᱩᱱᱤ ᱫᱚ ᱞᱩᱠᱟᱥ ᱢᱩᱨᱢᱩ ᱫᱚ ᱪᱮᱫ ᱮ ᱪᱤᱠᱟ ᱠᱮᱫᱟ? ᱚᱸᱰᱮ ᱠᱷᱚᱱ ᱩᱱᱤ ᱫᱚ ᱫᱩᱢᱠᱟᱹᱭ ᱦᱮᱡ ᱮᱱᱟ᱾ ᱫᱩᱢᱠᱟᱹᱭ ᱦᱮᱡ ᱮᱱᱟ ᱟᱨ ᱟᱹᱰᱤ ᱟᱸᱴ ᱡᱷᱚᱢᱚᱨ ᱡᱷᱚᱢᱚᱨ ᱫᱟᱜ ᱮᱫ ᱠᱟᱱ ᱛᱟᱦᱮᱸᱜᱼᱟ ᱛᱟᱞᱟ ᱧᱤᱫᱟᱹ᱾ ᱚᱱᱟ ᱚᱠᱛᱮ ᱨᱮᱦᱚᱸ ᱩᱱᱤ ᱫᱚ ᱵᱟᱭ ᱵᱟᱛᱟᱣ ᱞᱮᱫᱟ ᱟᱨ ᱢᱤᱫᱴᱟᱝ ᱪᱷᱩᱨᱤ ᱥᱟᱵ ᱠᱟᱛᱮᱫ ᱚᱠᱟ ᱫᱚ ᱦᱤᱨᱟᱢᱚᱱᱤ ᱦᱮᱢᱵᱨᱚᱢ ᱛᱟᱠᱚ ᱚᱲᱟᱜ ᱨᱮ ᱚᱠᱟ ᱫᱚ ᱢᱟᱫ ᱨᱮᱭᱟᱜ ᱴᱟᱹᱴᱤ ᱥᱤᱞᱯᱤᱧ ᱛᱟᱦᱮᱸ ᱠᱟᱱ, ᱚᱱᱟ ᱨᱟᱹᱯᱩᱫ ᱠᱟᱛᱮ ᱚᱲᱟᱜ ᱛᱮᱭ ᱵᱚᱞᱚᱭᱮᱱᱟ᱾ ᱟᱨ ᱚᱲᱟᱜ ᱨᱮ ᱵᱚᱞᱚ ᱠᱟᱛᱮ ᱩᱱᱤ ᱫᱚ ᱟᱡ ᱜᱚᱜᱚ ᱵᱟᱵᱟ ᱜᱤᱛᱤᱡ ᱮ ᱧᱟᱢ ᱠᱮᱫ ᱠᱤᱱᱟᱹ᱾ ᱛᱚᱵᱮ ᱠᱷᱟᱱ ᱜᱤᱛᱤᱡ ᱨᱮᱜᱮ ᱩᱱᱤ ᱫᱚ ᱪᱷᱩᱨᱤ ᱛᱮ ᱵᱟᱱᱟᱨᱮ ᱥᱚᱵᱚᱜ ᱠᱮᱫ ᱠᱤᱱᱟᱹ ᱟᱨ ᱪᱷᱩᱨᱤ ᱛᱮ ᱥᱚᱵᱚᱜ ᱠᱟᱛᱮ ᱩᱱᱤ ᱫᱚᱭ ᱥᱚᱵᱚᱜ ᱜᱚᱡ ᱠᱮᱫ ᱠᱤᱱᱟᱹ᱾ ᱟᱨ ᱩᱱ ᱡᱚᱠᱷᱟᱱ ᱜᱮ ᱚᱠᱟ ᱫᱚ ᱦᱤᱨᱟᱢᱚᱱᱤ ᱦᱮᱢᱵᱨᱚᱢ ᱟᱨ ᱟᱡ ᱵᱚᱠᱚᱛ ᱠᱩᱲᱤ ᱵᱮᱱᱤ ᱦᱮᱢᱵᱨᱚᱢ ᱱᱩᱠᱤᱱ ᱫᱚᱠᱤᱱ ᱫᱤᱥᱟᱹ ᱠᱮᱫᱟ᱾ ᱩᱱᱠᱤᱱ ᱠᱤᱱ ᱫᱤᱥᱟᱹ ᱠᱮᱫ ᱠᱷᱟᱱ ᱩᱱᱠᱤᱱ ᱦᱚᱸᱠᱤᱱ ᱵᱮᱨᱮᱫ ᱮᱱᱟ ᱟᱨ ᱩᱱᱠᱤᱱ ᱵᱟᱧᱪᱟᱣ ᱞᱟᱹᱜᱤᱫ ᱠᱤᱱ ᱜᱚᱴᱟ ᱠᱤᱱ ᱞᱟᱜᱟᱣ ᱠᱮᱫᱟ᱾ ᱢᱮᱱᱠᱷᱟᱱ ᱩᱱᱠᱤᱱ ᱪᱮᱛᱟᱱ ᱨᱮᱦᱚᱸ ᱟᱢᱯᱟ ᱟᱢᱯᱩ ᱪᱷᱩᱨᱤ ᱛᱮ ᱦᱟᱸᱰᱮ ᱱᱟᱰᱮ ᱥᱚᱵᱚᱜ ᱵᱟᱲᱟ ᱠᱮᱫ ᱠᱤᱱᱟ ᱠᱷᱟᱫᱽᱵᱤᱫᱽ᱾ ᱟᱨ ᱱᱩᱠᱤᱱ ᱦᱚᱸ ᱟᱹᱰᱤ ᱟᱸᱴ ᱠᱤᱱ ᱜᱷᱟᱭᱮᱞ ᱮᱱᱟ ᱟᱨ ᱱᱚᱣᱟ ᱜᱷᱟᱭᱮᱞ ᱞᱮᱱ ᱠᱷᱟᱹᱛᱤᱨ ᱛᱮ ᱩᱱᱠᱤᱱ ᱫᱚ ᱚᱸᱰᱮ ᱠᱷᱚᱡ ᱠᱤᱱ ᱫᱟᱹᱲ ᱠᱮᱫᱟ᱾ ᱫᱟᱹᱲ ᱠᱟᱛᱮ ᱢᱤᱫᱴᱟᱝ ᱟᱠᱚ ᱚᱲᱟᱜ ᱥᱩᱨ ᱨᱮᱜᱮ ᱢᱤᱫᱴᱟᱝ ᱟᱡ ᱵᱷᱟᱵᱤ ᱦᱩᱭᱩᱜᱼᱟ, ᱚᱸᱰᱮ ᱠᱤᱱ ᱫᱟᱹᱲ ᱠᱮᱫᱟ ᱟᱨ ᱚᱸᱰᱮ ᱫᱟᱹᱲ ᱠᱟᱛᱮ ᱠᱤᱱ ᱵᱟᱧᱪᱟᱣ ᱮᱱᱟ᱾ ᱛᱚᱵᱮ ᱱᱚᱛᱮ ᱞᱩᱠᱟᱥ ᱦᱚᱸ, ᱩᱱᱤ ᱦᱚᱸ ᱟᱢᱯᱟ ᱟᱢᱯᱩ ᱩᱱᱟᱹᱜ ᱡᱷᱚᱢᱚᱨ ᱡᱷᱚᱢᱚᱨ ᱫᱟᱜ ᱛᱩᱞᱩᱡ ᱦᱚᱸ ᱚᱸᱰᱮ ᱠᱷᱚᱡ ᱮ ᱫᱟᱹᱲ ᱠᱮᱫᱟ ᱟᱨᱮ ᱯᱷᱮᱨᱟᱨ ᱮᱱᱟ᱾ ᱟᱨ ᱚᱸᱰᱮ ᱜᱮ ᱩᱱᱤ ᱦᱤᱨᱟᱢᱚᱱᱤ ᱦᱮᱢᱵᱨᱚᱢ ᱫᱚ ᱯᱩᱞᱤᱥᱮ ᱯᱷᱳᱱᱟᱫ ᱠᱚᱣᱟ ᱟᱨ ᱯᱩᱞᱤᱥ ᱦᱮᱡ ᱠᱟᱛᱮ ᱚᱸᱰᱮᱱᱟᱜ ᱢᱟᱢᱞᱟ ᱠᱚ ᱧᱮᱞ ᱠᱮᱫᱟ ᱟᱨ ᱧᱮᱞ ᱠᱟᱛᱮᱫ ᱩᱱᱤ ᱟᱡ ᱜᱚᱜᱚ ᱟᱨ ᱟᱡ ᱵᱟᱵᱟ ᱵᱟᱱᱟᱨ ᱫᱚᱠᱤᱱ ᱪᱷᱩᱨᱤ ᱛᱮᱭ ᱥᱚᱵᱚᱜ ᱜᱚᱡ ᱟᱠᱟᱫ ᱠᱤᱱ ᱛᱟᱦᱮᱱᱟ᱾ ᱟᱨ ᱥᱟᱶᱛᱮ ᱩᱱᱠᱤᱱ ᱦᱮᱨᱟᱢᱚᱱᱤ ᱟᱨ ᱵᱮᱱᱤ ᱱᱩᱠᱤᱱ ᱫᱚ ᱵᱟᱱᱟᱨ ᱠᱤᱱ ᱟᱹᱰᱤ ᱠᱤᱱ ᱡᱚᱠᱷᱚᱢ ᱟᱠᱟᱱ ᱛᱟᱦᱮᱱᱟ᱾ ᱛᱚᱵᱮ ᱠᱷᱟᱱ ᱩᱱᱠᱩ ᱯᱩᱞᱤᱥ ᱫᱚ ᱩᱱᱠᱤᱱ ᱡᱚᱠᱷᱚᱢ ᱟᱠᱟᱱ ᱩᱱᱠᱤᱱ ᱦᱟᱥᱯᱟᱛᱟᱞ ᱠᱚ ᱠᱩᱞ ᱠᱮᱫ ᱠᱤᱱᱟᱹ ᱟᱨ ᱥᱟᱶᱛᱮ ᱟᱡ ᱜᱚᱜᱚ ᱵᱟᱵᱟ ᱵᱚᱸᱜᱟ ᱛᱟᱞᱟᱭᱮᱱ ᱠᱤᱱ ᱩᱱᱠᱤᱱᱟᱜ ᱦᱚᱲᱢᱚ ᱯᱳᱥᱴᱢᱚᱨᱴᱮᱢ ᱞᱟᱹᱜᱤᱫ ᱠᱚ ᱠᱩᱞ ᱠᱮᱫᱟ᱾ ᱛᱚᱵᱮ ᱠᱷᱟᱱ ᱱᱚᱣᱟ ᱠᱷᱚᱵᱚᱨ ᱛᱟᱭᱚᱢ ᱛᱚᱵᱮ ᱦᱮᱨᱟᱢᱚᱱᱤ ᱦᱮᱢᱵᱨᱚᱢ ᱱᱚᱣᱟ ᱵᱮᱭᱟᱱᱮ ᱮᱢ ᱠᱮᱫᱟ ᱡᱮ ᱱᱚᱣᱟ ᱜᱷᱚᱴᱱᱟ ᱨᱮᱭᱟᱜ ᱟᱧᱡᱟᱢ ᱚᱠᱚᱭ ᱮᱢ ᱠᱮᱫᱟ᱾ ᱚᱱᱟ ᱵᱮᱭᱟᱱ ᱮ ᱮᱢ ᱠᱮᱫ ᱠᱷᱟᱡ ᱛᱚᱵᱮ ᱯᱩᱞᱤᱥ ᱫᱚ ᱩᱱᱤ ᱞᱩᱠᱟᱥ ᱥᱟᱵᱮ ᱞᱟᱹᱜᱤᱫ ᱟᱹᱰᱤ ᱟᱸᱴ ᱠᱚ ᱪᱷᱟᱯᱟᱢᱟᱨᱤ ᱥᱮ ᱩᱱᱤ ᱥᱮᱸᱫᱽᱨᱟ ᱨᱮ ᱢᱮᱱᱟᱜ ᱠᱚᱣᱟ᱾ ᱟᱨ ᱯᱩᱞᱤᱥ ᱠᱚ ᱢᱮᱱ ᱠᱮᱫᱟ ᱟᱹᱰᱤ ᱩᱥᱟᱹᱨᱟ ᱱᱟᱦᱟᱜ ᱩᱱᱤ ᱠᱚ ᱜᱨᱮᱯᱛᱟᱨᱮᱭᱟ ᱢᱮᱱᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱮᱦᱮᱧ ᱱᱚᱣᱟ ᱫᱩᱢᱠᱟ ᱡᱮᱞᱟ ᱨᱮ ᱱᱚᱝᱠᱟᱱᱟᱜ ᱜᱷᱚᱴᱱᱟ ᱟᱵᱚ ᱥᱟᱱᱛᱟᱞ ᱦᱚᱲ ᱪᱮᱛᱟᱱ ᱨᱮ ᱱᱚᱝᱠᱟᱱᱟᱜ ᱜᱷᱚᱴᱱᱟ ᱥᱟᱱᱛᱟᱞ ᱦᱚᱲ ᱦᱚᱛᱮ ᱛᱮᱜᱮ ᱦᱩᱭ ᱟᱠᱟᱱᱟ᱾ ᱛᱚᱵᱮ ᱠᱷᱟᱱ ᱤᱧ ᱱᱚᱣᱟ ᱜᱷᱚᱴᱱᱟ ᱵᱟᱨᱮᱛᱮ ᱱᱤᱭᱟᱹᱜᱮ ᱠᱟᱛᱷᱟᱧ ᱢᱮᱱ ᱛᱟᱵᱚᱱᱟ ᱡᱮ ᱱᱚᱝᱠᱟᱱᱟᱜ ᱜᱷᱚᱴᱱᱟ ᱡᱮ ᱜᱷᱟᱴᱟᱜ ᱠᱟᱱ ᱟᱨ ᱱᱚᱝᱠᱟ ᱜᱮ ᱥᱚᱢᱟᱡᱽ ᱨᱮ ᱟᱹᱰᱤ ᱩᱛᱟᱹᱨ ᱦᱚᱲ ᱠᱚ ᱛᱟᱦᱮᱱ ᱠᱟᱱᱟ, ᱱᱟᱯᱟᱭ ᱦᱚᱲ, ᱵᱟᱹᱲᱤᱡ ᱦᱚᱲ, ᱥᱟᱱᱟᱢ ᱞᱮᱠᱟᱱ ᱦᱚᱲ ᱠᱚ ᱛᱟᱦᱮᱱ ᱠᱟᱱᱟ᱾ ᱟᱫᱚ ᱱᱚᱜᱼᱚ ᱱᱚᱝᱠᱟᱱ ᱵᱟᱹᱲᱤᱡ ᱦᱚᱲ ᱥᱚᱸᱜᱮ ᱟᱯᱱᱟᱨᱟᱜ ᱯᱟᱞᱟ ᱥᱮ ᱩᱱᱠᱩ ᱥᱚᱸᱜᱮ ᱥᱟᱹᱜᱟᱹᱭ ᱡᱚᱲᱟᱣ ᱞᱮᱱᱠᱷᱟᱱ ᱱᱚᱜᱼᱚ ᱱᱚᱝᱠᱟ ᱟᱹᱰᱤ ᱩᱛᱟᱹᱨ ᱡᱩᱛ, ᱟᱹᱰᱤ ᱵᱟᱹᱲᱤᱡ ᱵᱟᱹᱲᱤᱡ ᱜᱷᱚᱴᱱᱟ ᱦᱚᱸ ᱜᱷᱟᱴᱟᱣ ᱦᱩᱭ ᱫᱟᱲᱮᱭᱟᱜᱼᱟ᱾ ᱛᱚᱵᱮ ᱚᱱᱟ ᱞᱟᱹᱜᱤᱫ ᱛᱮ ᱟᱵᱚ ᱱᱚᱣᱟ ᱥᱚᱢᱟᱡᱽ ᱨᱮ ᱛᱟᱦᱮᱸ ᱠᱟᱛᱮ, ᱟᱵᱚ ᱱᱚᱣᱟ ᱫᱷᱟᱹᱨᱛᱤ ᱨᱮ ᱛᱟᱦᱮᱸ ᱠᱟᱛᱮ, ᱱᱚᱣᱟ ᱥᱚᱢᱟᱡᱽ ᱛᱟᱞᱟᱨᱮ ᱛᱟᱦᱮᱸ ᱠᱟᱛᱮ ᱛᱷᱚᱲᱟ ᱜᱟᱱ ᱦᱚᱲ ᱠᱚᱦᱚᱸ ᱛᱷᱚᱲᱟ ᱧᱮᱞ ᱴᱷᱤᱠ ᱠᱚ ᱥᱮ ᱧᱮᱞ ᱩᱨᱩᱢ ᱠᱚ ᱦᱩᱭᱩᱜ ᱛᱟᱵᱚᱱᱟ᱾ ᱛᱚᱵᱮ ᱟᱹᱱᱤᱡ ᱟᱵᱚ ᱱᱚᱣᱟ ᱥᱚᱢᱟᱡᱽ ᱨᱮ ᱱᱟᱭ ᱱᱟᱯᱟᱭ ᱛᱮᱵᱚᱱ ᱛᱟᱦᱮᱸ ᱫᱟᱲᱮᱭᱟᱜᱼᱟ᱾ ᱛᱚᱵᱮ ᱠᱷᱟᱱ ᱱᱚᱣᱟ ᱠᱚ ᱢᱮᱱ ᱠᱟᱛᱮ ᱛᱮᱦᱮᱧᱟᱜ ᱵᱷᱤᱰᱤᱭᱳ ᱱᱚᱣᱟ ᱱᱮᱰᱮ ᱜᱤᱧ ᱢᱩᱪᱟᱹᱫ ᱠᱟᱜ ᱠᱟᱱᱟ᱾ ᱛᱚᱵᱮ ᱱᱚᱣᱟ ᱠᱚ ᱵᱟᱨᱮᱛᱮ ᱟᱯᱮᱭᱟᱜ ᱪᱮᱫ ᱪᱮᱫ ᱠᱚ ᱨᱟᱭ ᱢᱮᱱᱟᱜ ᱛᱟᱯᱮᱭᱟ, ᱟᱯᱮ ᱠᱚᱢᱮᱱᱴ ᱵᱚᱠᱥ ᱨᱮᱯᱮ ᱠᱚᱢᱮᱱᱴ ᱛᱟᱵᱚᱱᱟ᱾ ᱟᱨ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱮᱦᱮᱧ ᱫᱚ ᱤᱱᱟᱹᱜ ᱜᱮ, ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱱᱚᱝᱠᱟᱱᱟᱜ ᱟᱯᱰᱮᱴ ᱞᱟᱹᱭ ᱛᱮᱜᱮᱧ ᱦᱤᱡᱩᱜᱼᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾